ᱱᱚᱜᱼᱚᱭ ᱱᱟᱦᱟᱜ ᱡᱟᱦᱟᱸ ᱵᱟᱞᱮ ᱠᱟᱪᱟ ᱟᱠᱟᱜᱼᱟ, ᱟᱫᱚ ᱱᱚᱣᱟ ᱠᱟᱪᱟ ᱱᱟᱦᱟᱜ ᱪᱮᱫ ᱪᱤᱠᱟᱹ ᱮᱢ ᱟᱠᱟᱫ ᱞᱮ, ᱟᱫᱚ ᱚᱱᱟ ᱜᱮ ᱱᱟᱦᱟᱜ ᱵᱚ ᱠᱩᱞᱤᱭᱟ᱾ ᱢᱟᱥᱮ ᱢᱟᱨᱟᱝ ᱢᱟᱹᱡᱷᱤ, ᱟᱫᱚ ᱞᱟᱹᱭ ᱧᱚᱜ ᱟᱞᱮ ᱢᱮ, ᱠᱟᱪᱟ ᱢᱟ ᱮᱢᱟᱜ ᱞᱮ, ᱟᱫᱚ ᱪᱮᱫ ᱞᱟᱹᱜᱤᱫ ᱱᱟᱦᱟᱜ ᱮᱢᱟᱜ ᱞᱮ? ᱱᱚᱣᱟ ᱜᱨᱟᱢ ᱨᱮ ᱱᱩᱠᱩ ᱨᱟᱡᱟ ᱠᱚ ᱛᱟᱦᱮᱸ ᱠᱟᱱᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱜᱚᱰᱮᱛ ᱨᱮᱭᱟᱜ ᱢᱩᱪᱟᱹᱫ ᱫᱤᱱ, ᱟᱨ ᱛᱮᱦᱮᱧ ᱫᱚ ᱱᱟᱦᱟᱜ ᱥᱤᱢ ᱩᱴᱷᱟᱹᱣ ᱠᱷᱚᱱ ᱱᱟᱦᱟᱜ ᱤᱧ ᱚᱰᱚᱠ ᱟᱠᱟᱱᱟ᱾ ᱛᱟᱵᱚ ᱱᱚᱜᱼᱚᱭ ᱛᱟᱵᱚ ᱴᱚᱨᱚᱰᱟᱝ, ᱱᱩᱠᱩ ᱱᱚᱰᱮ ᱥᱤᱢ ᱵᱩᱥᱟᱹᱜ ᱱᱚᱜᱼᱚ ᱱᱚᱝᱠᱟ ᱱᱟᱦᱟᱜ ᱤᱧ ᱥᱟᱢᱵᱟᱣ ᱟᱠᱟᱫ ᱠᱚᱣᱟ᱾ ᱟᱨ ᱱᱚᱜᱼᱚ ᱱᱟ ᱫᱚ ᱥᱚᱨᱚᱡᱟᱢ ᱠᱚ ᱥᱚᱲᱮ ᱨᱮᱭᱟᱜ᱾ ᱵᱩᱥᱟᱹᱜ ᱠᱷᱚᱱᱟᱜ ᱤᱧ ᱩᱴᱷᱟᱹᱣ ᱦᱩᱭ ᱞᱮᱠᱚ ᱠᱷᱟᱱ ᱥᱤᱫᱷᱟᱹ ᱦᱟᱱᱟ ᱢᱟᱜᱽ ᱱᱟᱦᱟᱜ ᱞᱮ ᱵᱚᱸᱜᱟ᱾ ᱚᱸᱰᱮ ᱜᱮ ᱱᱟᱦᱟᱜ ᱵᱚ ᱧᱟᱯᱟᱢᱟ᱾ ᱟᱨ ᱥᱚᱲᱮ ᱠᱷᱚᱱᱟᱜ ᱪᱮᱫ ᱞᱮᱠᱟ ᱥᱚᱲᱮ, ᱚᱱᱟ ᱠᱷᱚᱱᱟᱜ ᱧᱮᱞ ᱧᱚᱜ ᱦᱚᱪᱚ ᱵᱚᱱᱟ᱾ ᱩᱴᱷᱟᱹᱣ ᱪᱟᱣᱞᱮ, ᱟᱨ ᱱᱚᱣᱟ ᱫᱚ ᱱᱟᱦᱟᱜ ᱞᱮ ᱥᱚᱲᱮᱭᱟ ᱱᱟᱦᱟᱜ᱾ ᱟᱹᱣᱨᱤ ᱞᱟᱜᱟᱜᱼᱟ᱾ ᱱᱩᱭ ᱱᱟᱜ ᱱᱚᱰᱮ ᱡᱟᱦᱟᱱᱟᱜ ᱵᱟᱵᱚ ᱧᱮᱞᱮ ᱠᱟᱱᱟ, ᱱᱩᱭ ᱫᱚ ᱚᱱᱟ ᱡᱚᱰᱷᱤᱨᱤ ᱤᱧᱟᱹᱜ ᱦᱟᱸᱜ ᱢᱟᱨᱟᱝ ᱢᱟᱹᱡᱷᱤ ᱠᱟᱱᱟᱭ᱾ ᱟᱫᱚ ᱱᱚᱜᱼᱚᱭ ᱱᱟᱦᱟᱜ ᱡᱟᱦᱟᱸ ᱵᱟᱞᱮ ᱠᱟᱪᱟ ᱟᱠᱟᱜᱼᱟ, ᱟᱫᱚ ᱱᱚᱣᱟ ᱠᱟᱪᱟ ᱱᱟᱦᱟᱜ ᱪᱮᱫ ᱪᱤᱠᱟᱹ ᱮᱢ ᱟᱠᱟᱫ ᱞᱮ, ᱟᱫᱚ ᱚᱱᱟ ᱜᱮ ᱱᱟᱦᱟᱜ ᱵᱚ ᱠᱩᱞᱤᱭᱟ᱾ ᱢᱟᱥᱮ ᱢᱟᱨᱟᱝ ᱢᱟᱹᱡᱷᱤ, ᱟᱫᱚ ᱞᱟᱹᱭ ᱧᱚᱜ ᱟᱞᱮ ᱢᱮ, ᱠᱟᱪᱟ ᱢᱟ ᱮᱢᱟᱜ ᱞᱮ, ᱟᱫᱚ ᱪᱮᱫ ᱞᱟᱹᱜᱤᱫ ᱱᱟᱦᱟᱜ ᱮᱢᱟᱜ ᱞᱮ, ᱚᱱᱟ ᱜᱮ ᱫᱤᱥᱚᱢ ᱦᱚᱲ ᱠᱚᱠᱚ ᱵᱟᱰᱟᱭ ᱫᱟᱲᱮᱭᱟᱜ ᱢᱟ ᱡᱮ ᱵᱟᱝᱟ ᱡᱚᱰᱷᱤ ᱟᱹᱛᱩ ᱨᱮ ᱠᱟᱪᱟ ᱫᱚ ᱪᱮᱫ ᱪᱤᱠᱟ ᱵᱚᱨᱥᱚ ᱢᱩᱪᱟᱹᱫ ᱨᱮ ᱮᱢᱟ ᱞᱮᱭᱟᱭ᱾ ᱟᱹᱞᱤᱧ ᱫᱚ ᱱᱚᱣᱟ ᱟᱹᱛᱩ ᱨᱤᱱᱤᱡ ᱡᱚᱰᱷᱤᱭᱟᱹ ᱢᱟᱨᱟᱝ ᱢᱟᱹᱡᱷᱤ ᱠᱟᱱᱟᱞᱤᱧ᱾ ᱧᱩᱛᱩᱢ ᱛᱟᱹᱞᱤᱧ ᱢᱟᱨᱟᱝ ᱢᱟᱹᱡᱷᱤ ᱢᱮᱱᱛᱮ ᱫᱚ ᱢᱟᱥᱟᱝ ᱢᱟᱨᱟᱱᱰᱤ᱾ ᱛᱚ ᱱᱩᱠᱩ ᱡᱮ ᱯᱩᱱᱭᱟᱹ ᱠᱟᱪᱟᱧ ᱮᱢ ᱟᱠᱟᱫ, ᱯᱩᱱᱭᱟᱹ ᱜᱚᱰᱮᱛ, ᱱᱩᱠᱩ ᱫᱚ ᱵᱚᱨᱥᱚ ᱢᱩᱸᱰᱟᱹ ᱟᱹᱛᱩ ᱟᱹᱛᱩ ᱠᱚ ᱫᱟᱬᱟᱱᱟ, ᱠᱩᱞᱦᱤ ᱠᱩᱞᱦᱤ ᱠᱚ ᱫᱟᱬᱟᱱᱟ, ᱵᱩᱰᱷᱤ ᱮᱨᱟ ᱴᱷᱮᱱ ᱠᱚ ᱮᱜᱮᱨ ᱦᱚᱪᱚᱜᱼᱟ᱾ ᱚᱱᱟ ᱠᱚ ᱠᱷᱟᱹᱛᱤᱨ ᱟᱞᱚᱯᱮ ᱟᱹᱲᱤᱥᱚᱜᱼᱟ, ᱟᱞᱚᱯᱮ ᱨᱟᱹᱜᱤᱜᱼᱟ᱾ ᱚᱱᱟ ᱠᱷᱟᱹᱛᱤᱨ ᱱᱩᱠᱩ ᱫᱚ ᱢᱚᱱᱮ ᱜᱚᱴᱟ ᱞᱟᱹᱜᱤᱫ ᱠᱟᱪᱟᱧ ᱮᱢ ᱟᱠᱟᱫ ᱠᱚᱣᱟ ᱵᱚᱨᱥᱚ ᱢᱩᱸᱰᱟᱹ ᱨᱮ᱾ ᱟᱫᱚ ᱛᱮᱦᱮᱧ ᱱᱚᱣᱟ ᱫᱷᱩᱛᱤ ᱮᱢ ᱠᱟᱛᱮ ᱱᱩᱠᱩ ᱜᱚᱰᱮᱛ ᱫᱚ ᱛᱮᱦᱮᱧ ᱟᱹᱛᱩ ᱨᱤᱱ ᱵᱩᱰᱷᱤ ᱮᱨᱟ ᱟᱨ ᱵᱟᱝ ᱠᱩᱲᱤ ᱜᱤᱫᱽᱨᱟᱹ, ᱠᱚᱲᱟ ᱜᱤᱫᱽᱨᱟᱹ, ᱦᱟᱲᱟᱢ ᱦᱚᱲ ᱠᱚ ᱛᱮᱦᱮᱧ ᱠᱷᱚᱱ ᱠᱚ ᱞᱟᱹᱭ ᱟᱠᱚᱣᱟ, ᱛᱮᱦᱮᱧ ᱠᱷᱚᱱ ᱫᱚ ᱟᱵᱚ ᱰᱟᱦᱟᱨ ᱮᱱᱮᱡ ᱵᱚᱱ ᱮᱛᱚᱦᱚᱵᱟ, ᱵᱟᱦᱟ ᱨᱮᱫᱚ ᱵᱚᱱ ᱢᱩᱪᱟᱹᱫᱟ᱾ ᱢᱮᱱᱠᱷᱟᱱ ᱩᱱ ᱡᱚᱦᱚᱜ ᱫᱚ ᱥᱟᱠᱟᱢ ᱵᱟᱹᱦᱩ ᱡᱟᱶᱟᱭ ᱵᱮᱱᱟᱣ ᱠᱟᱛᱮ ᱵᱟᱞᱟᱭᱟ ᱵᱚᱱ ᱥᱟᱹᱜᱟᱹᱭᱟ᱾ ᱱᱚᱣᱟ ᱢᱟᱜᱽ ᱵᱚᱸᱜᱟ ᱫᱚ ᱱᱟᱦᱟᱜ ᱱᱚᱜᱼᱚ ᱱᱚᱝᱠᱟ ᱱᱟᱦᱟᱜ ᱛᱟᱦᱮᱸ ᱠᱟᱱ ᱛᱟᱦᱮᱱᱟ, ᱡᱟᱦᱟᱸ ᱛᱤᱱᱟᱹᱜ ᱢᱟᱨᱟᱝ ᱢᱟᱹᱡᱷᱤ ᱱᱟᱦᱟᱜ ᱡᱩᱜᱟᱹᱲ ᱞᱮᱜᱼᱟ, ᱟᱫᱚ ᱡᱚᱛᱚ ᱜᱮ ᱱᱟᱦᱟᱜ ᱞᱮ ᱠᱩᱥᱤ ᱠᱟᱱᱟ ᱱᱟᱦᱟᱜ ᱞᱮ, ᱟᱨ ᱵᱚᱸᱜᱟ ᱵᱩᱨᱩ ᱠᱚᱦᱚᱸ ᱱᱟᱦᱟᱜ ᱪᱟᱵᱟ ᱟᱠᱟᱱᱟ᱾ ᱟᱫᱚ ᱱᱚᱣᱟ ᱠᱚ ᱜᱟᱞᱢᱟᱨᱟᱣ ᱢᱟ ᱛᱚᱯᱟ ᱤᱫᱤᱭᱮᱱ ᱛᱮ ᱱᱟᱭᱠᱮ ᱵᱟᱵᱟ ᱱᱤᱛᱚᱜ ᱫᱚ ᱱᱟᱦᱟᱜ ᱦᱟᱯᱲᱟᱢ ᱠᱚ ᱞᱟᱹᱜᱤᱫ ᱦᱟᱺᱰᱤ ᱪᱚᱰᱚᱨ ᱨᱮᱠᱤᱱ ᱫᱩᱲᱩᱵ ᱟᱠᱟᱱᱟ᱾ ᱟᱫᱚ ᱦᱟᱺᱰᱤ ᱠᱚ ᱪᱚᱰᱚᱨᱮᱜᱼᱟ᱾ ᱱᱤᱭᱟᱹ ᱠᱚ ᱪᱚᱰᱚᱨ ᱥᱟᱶ ᱥᱟᱶᱛᱮ ᱱᱟᱦᱟᱜ ᱟᱹᱛᱩ ᱢᱚᱬᱮ ᱦᱚᱲ ᱠᱚᱦᱚᱸ ᱢᱤᱫ ᱵᱟᱨ ᱪᱩᱠᱲᱩᱡ ᱵᱚᱱ ᱧᱩᱭᱟ᱾ ᱧᱩᱭᱟ᱾ ᱡᱚᱦᱟᱨ ᱛᱟᱨᱟ ᱪᱷᱤᱸᱰᱟᱹᱣ ᱠᱤᱱ᱾ ᱥᱟᱹᱲᱤᱢ ᱨᱮᱜᱮ ᱨᱟᱠᱟᱵ ᱵᱤᱱ᱾ ᱦᱮᱸ᱾ ᱫᱚ ᱟᱨᱮᱡ ᱢᱮ ᱵᱚᱞᱚᱱ ᱯᱮ ᱱᱤᱛᱚᱜ ᱫᱚ᱾ ᱢᱟᱜᱽ ᱵᱚᱸᱜᱟ ᱠᱷᱚᱱ ᱦᱮᱡ ᱠᱟᱛᱮ ᱥᱟᱜᱟᱲ ᱢᱤᱫᱴᱟᱝ ᱞᱮ ᱟᱹᱜᱩ ᱞᱮᱫ ᱛᱟᱦᱮᱸᱫ᱾ ᱚᱱᱟ ᱥᱟᱜᱟᱲ ᱥᱟᱶᱛᱮ ᱱᱩᱠᱩ ᱠᱟᱰᱟ ᱠᱚ ᱛᱟᱦᱮᱸ ᱞᱮᱱ ᱛᱟᱦᱮᱸᱫ, ᱵᱟᱨ ᱦᱚᱲ, ᱢᱤᱫᱴᱟᱝ ᱞᱟᱜᱟᱭᱤᱡ᱾ ᱩᱱᱠᱩ ᱠᱚ ᱟᱹᱨᱩᱵ ᱠᱟᱛᱮ ᱱᱤᱛᱚᱜ ᱫᱚ ᱟᱫᱚ ᱚᱲᱟᱜ ᱞᱮ ᱵᱚᱞᱚ ᱟᱠᱟᱱ ᱛᱮ ᱦᱟᱺᱰᱤ ᱱᱟᱦᱟᱜ ᱞᱮ ᱧᱩᱭ ᱞᱟᱹᱜᱤᱫ ᱛᱟᱵᱚᱱ᱾ ᱟᱞᱮ ᱥᱮᱫ ᱫᱚ ᱢᱟᱜᱽ ᱵᱚᱸᱜᱟ ᱠᱟᱛᱮ ᱫᱚ ᱱᱚᱜᱼᱚ ᱱᱚᱝᱠᱟ, ᱟᱨ ᱡᱮ ᱡᱟᱦᱟᱨ ᱟᱹᱛᱩ ᱫᱤᱥᱚᱢ ᱨᱮ ᱚᱠᱚᱭ ᱚᱠᱟ ᱞᱮᱠᱟ᱾ ᱟᱨᱚ ᱦᱩᱱᱟᱹᱝ ᱠᱚ ᱦᱮᱡ ᱠᱚᱜ ᱜᱮᱭᱟ ᱦᱩᱱᱟᱹᱝ, ᱟᱫᱚ ᱱᱤᱱᱟᱹᱜ ᱜᱮᱞᱮ ᱡᱚᱴᱟᱣ ᱧᱟᱯᱟᱢ ᱞᱮᱱ᱾ ᱠᱚᱲᱟ ᱠᱚᱢᱟ ᱟᱞᱮ ᱢᱟ ᱟᱹᱰᱤ ᱥᱮᱬᱟ ᱴᱚᱞᱟ ᱫᱚ, ᱮᱱᱠᱷᱟᱱ ᱦᱟᱹᱴᱤᱧ ᱮᱱᱟᱞᱮ᱾ ᱟᱫᱚ ᱚᱠᱚᱭ ᱞᱟᱹᱭ ᱛᱟᱦᱮᱸᱫ ᱩᱱᱤ ᱦᱚᱸ ᱵᱟᱭ ᱦᱮᱡ ᱞᱮᱱ, ᱢᱮᱱᱮᱫ ᱥᱟᱜᱟᱲᱤᱧ ᱤᱫᱤᱭᱟᱢ ᱠᱟᱱᱟ, ᱢᱮᱛᱟᱧ ᱠᱟᱱᱟ, ᱠᱟᱰᱟᱭ ᱞᱟᱜᱟ ᱤᱫᱤᱭᱟᱢ ᱠᱟᱱᱟ, ᱩᱱᱤ ᱦᱚᱸ ᱵᱟᱭ ᱦᱮᱡ ᱞᱮᱱ᱾ ᱟᱞᱮ ᱢᱟ ᱱᱚᱰᱮ ᱢᱟ ᱵᱟᱨᱭᱟ ᱢᱟᱹᱡᱷᱤ ᱱᱚᱣᱟ ᱴᱚᱞᱟ ᱨᱮ ᱟᱨ ᱵᱟᱨᱭᱟ ᱜᱚᱰᱮᱛ, ᱮᱱᱠᱷᱟᱱ ᱦᱚᱲ ᱞᱮ ᱦᱟᱹᱴᱤᱧ ᱮᱱᱟ᱾ ᱮᱱᱠᱷᱟᱱ ᱱᱚᱰᱮ ᱫᱚ ᱱᱤᱱᱟᱹᱜ ᱦᱚᱲ ᱜᱮᱞᱮ ᱦᱮᱡ ᱟᱠᱟᱱ ᱛᱟᱵᱚᱱᱟ᱾ ᱱᱚᱜᱼᱚ ᱱᱚᱝᱠᱟ ᱧᱩᱛ ᱨᱮ ᱡᱟᱸᱜᱟᱧ ᱟᱹᱨᱩᱵ ᱠᱮᱫ ᱠᱚ ᱛᱟᱵᱚᱱᱟ ᱟᱨ ᱧᱮᱞᱚᱜ ᱠᱟᱱᱟ ᱥᱮ ᱱᱟᱦᱟᱜ ᱠᱚ ᱵᱟᱝᱟ, ᱚᱱᱟ ᱫᱚ ᱱᱟᱦᱟᱜ ᱠᱚᱢᱮᱱᱴ ᱠᱟᱛᱮ ᱞᱟᱹᱭ ᱯᱮ᱾ ᱟᱨ ᱱᱚᱜᱼᱚ ᱱᱚᱝᱠᱟ ᱟᱞᱮ ᱫᱚ ᱵᱚᱨᱥᱚ ᱢᱩᱪᱟᱹᱫ ᱨᱮ ᱞᱮ ᱢᱟᱜᱽ ᱞᱮ ᱵᱚᱸᱜᱟᱜᱼᱟ ᱟᱨ ᱢᱟᱜᱽ ᱵᱚᱸᱜᱟ ᱨᱮᱫᱚ ᱞᱮ ᱜᱚᱰᱮᱛ ᱠᱚᱞᱮ ᱵᱚᱫᱚᱞᱚᱜᱼᱟ ᱠᱚ᱾ ᱟᱨ ᱚᱱᱠᱟ ᱡᱟᱸᱜᱟ ᱟᱹᱨᱩᱵ ᱠᱚᱢᱟ ᱯᱮ ᱧᱮᱞ ᱠᱮᱜᱼᱟ, ᱟᱨ ᱦᱟᱺᱰᱤ ᱠᱚᱞᱮ ᱮᱢ ᱧᱚᱜ ᱠᱚᱣᱟ, ᱚᱱᱮ ᱦᱟᱺᱰᱤ ᱠᱚ ᱱᱟᱦᱟᱜ ᱤᱧ ᱮᱢᱟᱫ ᱠᱚᱣᱟ᱾ ᱛᱟᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ᱾ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱦᱮᱱ᱾ ᱚᱠᱚᱭ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱵᱚᱠᱥ ᱨᱮᱵᱚ ᱚᱞᱟ᱾ ᱟᱨ ᱵᱟᱹᱲᱛᱤ ᱫᱚ ᱪᱮᱫ ᱦᱚᱸ ᱵᱟᱹᱧ ᱢᱮᱱᱟ, ᱜᱟᱯᱟ ᱦᱟᱸᱜ ᱵᱷᱤᱰᱤᱭᱳ ᱨᱮ ᱜᱟᱯᱟ ᱱᱟᱦᱟᱜ ᱵᱚᱱ ᱧᱟᱯᱟᱢᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱤᱱᱟᱹᱜ ᱫᱷᱟᱨᱟ ᱜᱮ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾